ᱟᱨ ᱞᱟᱭᱤᱠ ᱯᱮ, ᱛᱚᱵᱮ ᱮᱱᱟᱝ ᱟᱞᱮᱭᱟᱜ ᱦᱚᱸ ᱦᱚᱥᱞᱟ ᱠᱚ ᱵᱩᱞᱚᱱᱫᱚᱜᱼᱟ᱾ ᱰᱷᱮᱨ ᱠᱟᱛᱷᱟ ᱵᱟᱹᱞᱤᱧ ᱢᱮᱱᱟ, ᱱᱤᱱᱟᱹᱜ ᱢᱮᱱ ᱠᱟᱛᱮ ᱜᱮ ᱛᱮᱦᱮᱧᱟᱜ ᱠᱟᱛᱷᱟ ᱫᱚ ᱱᱚᱰᱮ ᱢᱩᱪᱟᱹᱫ ᱮᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱫᱟ᱾ ᱟᱨ ᱠᱷᱟᱴᱚ ᱢᱟᱪᱷᱟᱛᱮ ᱰᱚᱢᱟᱱ ᱫᱟ ᱟᱹᱵᱤᱱ ᱵᱤᱱ ᱨᱚᱲ ᱧᱚᱜ ᱠᱟᱜ ᱛᱟᱵᱚ, ᱦᱚᱭ ᱫᱟᱜ ᱠᱚ ᱧᱮᱞ ᱠᱟᱛᱮ᱾ ᱥᱟᱱᱟᱢ ᱠᱚᱜᱮ ᱡᱚᱦᱟᱨ᱾ ᱟᱨ ᱱᱚᱰᱮ ᱚᱨᱜᱟᱱᱟᱭᱡᱤᱝ ᱴᱤᱢ ᱛᱮᱦᱮᱧ 7th edition ᱦᱩᱭ ᱟᱠᱟᱱᱟ, ᱟᱹᱰᱤ ᱱᱟᱯᱟᱭ᱾ ᱟᱨ ᱛᱮᱦᱮᱧ ᱩᱱᱟᱹᱜ ᱫᱟᱜ ᱦᱩᱭ ᱠᱟᱛᱮ ᱨᱮᱦᱚᱸ ᱡᱚᱛᱚ ᱦᱚᱲ ᱥᱮᱴᱮᱨ ᱟᱠᱟᱱᱟ ᱯᱮᱲᱟ ᱞᱮᱠᱟ᱾ ᱟᱨ ᱡᱟᱦᱟᱸ ᱛᱤᱱᱟᱹᱜ ᱥᱟᱱᱛᱟᱞ ᱯᱷᱤᱞᱢ ᱤᱱᱰᱟᱥᱴᱨᱤ ᱛᱮᱦᱮᱧ ᱵᱟᱹᱭ ᱵᱟᱹᱭ ᱛᱮ ᱩᱱᱟᱹᱜ ᱜᱨᱳᱛᱷ ᱦᱩᱭ ᱟᱠᱟᱱᱟ᱾ ᱟᱨ ᱟᱹᱞᱤᱧ ᱯᱟᱦᱴᱟ ᱛᱮ ᱡᱟᱦᱟᱸ ᱛᱤᱱᱟᱹᱜ ᱜᱚᱲᱚ ᱥᱚᱯᱚᱦᱚᱫ ᱦᱩᱭ ᱟᱠᱟᱱᱟ, ᱨᱩᱥᱤᱠᱟ ᱚᱨᱜᱟᱱᱟᱭᱡᱮᱥᱚᱱ ᱛᱚᱨᱚᱯ ᱛᱮ ᱡᱚᱛᱚ ᱮᱢ ᱦᱩᱭ ᱟᱠᱟᱱᱟ᱾ ᱟᱨ ᱥᱟᱛ ᱨᱮ ᱢᱤᱫᱴᱟᱝ ᱟᱨ ᱠᱟᱛᱷᱟ ᱦᱚᱸ ᱞᱟᱹᱭ ᱥᱟᱱᱟᱧ ᱠᱟᱱᱟ, ᱛᱮᱦᱮᱧ ᱩᱱᱟᱹᱜ ᱪᱮᱦᱨᱟ ᱢᱚᱧᱪ ᱨᱮ ᱢᱤᱫᱴᱟᱝ ᱨᱩᱥᱤᱠᱟ ᱯᱟᱦᱴᱟ ᱛᱮ ᱵᱟᱦᱟ ᱢᱮᱜᱟᱡᱤᱱ ᱚᱰᱚᱠᱚᱜ ᱠᱟᱱ ᱛᱟᱦᱮᱱᱟ, ᱠᱟᱹᱡ ᱛᱟᱞᱟᱨᱮ ᱵᱚᱱᱫᱚ ᱟᱠᱟᱱᱟ᱾ ᱛᱚ ᱱᱚᱣᱟ ᱫᱚ ᱟᱭᱥᱢᱟ ᱡᱟᱦᱟᱸ ᱯᱷᱟᱣᱩᱱᱰᱮᱥᱚᱱ ᱦᱮᱱᱟᱜᱼᱟ, ᱚᱱᱟ ᱥᱟᱞᱟᱜ ᱢᱮᱥᱟ ᱠᱟᱛᱮ ᱢᱤᱫ ᱫᱷᱟᱣ ᱵᱟᱦᱟ ᱢᱮᱜᱟᱡᱤᱱ ᱨᱮᱱᱟᱜ ᱯᱟᱵᱽᱞᱤᱥᱚᱜ ᱠᱟᱱᱟ ᱱᱮᱠᱥᱴ ᱢᱟᱱᱛᱷ, ᱥᱚᱧᱡᱚᱭ ᱥᱚᱛᱯᱚᱛᱤ ᱥᱟᱞᱟᱜ ᱢᱮᱥᱟ ᱠᱟᱛᱮ ᱚᱱᱟ ᱱᱮᱠᱥᱴ ᱢᱟᱱᱛᱷ ᱠᱷᱚᱱ ᱞᱚᱧᱪᱚᱜ ᱠᱟᱱᱟ᱾ ᱟᱨ ᱥᱟᱛ ᱨᱮ ᱢᱤᱥ ᱵᱟᱦᱟ ᱨᱮᱱᱟᱜ programme end of this year ᱠᱷᱚᱱ ᱮᱦᱚᱵᱚᱜᱼᱟ᱾ ᱛᱚ ᱴᱨᱟᱭᱵᱟᱞ ᱯᱷᱮᱥᱚᱱ ᱨᱮᱱᱟᱜ ᱡᱟᱦᱟᱸ ᱠᱚᱱᱴᱤᱱᱤᱭᱩᱴᱤ ᱛᱟᱦᱮᱱᱟ, ᱚᱱᱟ ᱦᱚᱸ ᱪᱟᱞᱟᱣ ᱤᱫᱤᱜᱼᱟ᱾ ᱥᱟᱱᱟᱢ ᱠᱚᱜᱮ ᱡᱚᱦᱟᱨ, thank you. ᱟᱹᱰᱤ ᱟᱹᱰᱤ ᱥᱟᱨᱦᱟᱣ᱾ ᱟᱨ ᱵᱟᱹᱵᱩ ᱟᱪᱪᱷᱟ ᱛᱤᱠᱤᱱ पूर्वी मैम ज्योति नायक को सम्मानित करेंगे। ये पूर्वी मैम। राजेंद्र सोरेन, आगे, आगे। मैम, ये धोती है। और मैम, ये हमारे संथाल के सुपर डुपर एक्टर है कन्हैया जी, उनको धोती दे के सम्मानित कर रहे हैं। और ये जो हमारे गोरा चिट्टा देख रहे हैं ना, लग तो नहीं रहे संथाली है, ये हमारे रोमियो बस के हीरो है संथाली के। तो डांस की उसूल वही हीरो है। ओ सॉरी, एक हीरोइन भी आई है हमारी, आपको दिखाएंगे। और मैम, ये हमारे दुमका से आए हुए हैं, हमारे डायरेक्टर हैं अंगाशी नंदा। जी मैम। और उसके बाद शंकर दा, आप संजना बारी जी को साड़ी देके सम्मानित करेंगे। ᱱᱤᱛ ᱫᱚᱯᱮ ᱞᱟᱹᱞᱤ ᱛᱮᱱ ᱜᱮᱭᱟ ᱪᱤᱠᱮᱱ ᱵᱮᱝ ᱮᱠᱫᱚᱢ ᱢᱟᱭᱟᱝ ᱢᱟᱭᱟᱝ ᱛᱮ, ᱦᱮᱸ ᱪᱮ? सॉरी, इधर नहीं, इधर नहीं, इधर, ᱦᱮᱸ ᱪᱮ? चलिए संजना जी, बहुत बहुत धन्यवाद। ᱟᱨ ᱱᱤᱛ ᱫᱚ ᱞᱟᱹᱭ ᱛᱮᱱ ᱜᱮᱭᱟ ᱯᱮ, ᱢᱟᱹᱭ ᱰᱚᱜᱚᱨ ᱴᱩᱰᱩ ᱦᱟᱨ ᱥᱟᱞ ᱦᱤᱡᱩᱜ ᱮ, ᱤᱱᱟᱹ ᱢᱮᱱᱛᱮ ᱱᱤᱛ ᱫᱚ ᱥᱟᱹᱲᱤ ᱞᱮ ᱮᱢᱟᱭ ᱛᱮᱱᱮ, ᱟᱫᱚ ᱱᱤᱭᱟᱹ ᱮᱱ ᱵᱟᱨ ᱥᱯᱮᱥᱟᱞ ᱫᱩᱨᱮᱝ ᱵᱚ ᱟᱭᱩ ᱢᱮᱭᱟ᱾ ᱦᱟᱨ ᱥᱟᱞ ᱤᱱᱟᱹ ᱢᱮᱱᱛᱮ ᱞᱮ ᱠᱮᱢ ᱠᱟᱱᱟ, ᱦᱮᱸ ᱪᱮ? ᱟᱫᱚ ᱢᱟᱹᱭ ᱨᱟᱱᱤ ᱵᱮᱜᱚᱢ ᱥᱚᱝᱠᱚᱨ ᱫᱟ ᱛᱟᱹᱠᱤᱱᱮ ᱛᱤ ᱛᱮ ᱥᱟᱹᱲᱤ ᱠᱤᱱ ᱤᱫᱤᱭᱮ᱾ ᱱᱤᱛᱚᱜ ᱫᱚ ᱱᱤᱛᱚᱜ ᱡᱟᱦᱟᱸ ᱛᱤᱱᱟᱹᱜ ᱟᱨ ᱱᱟᱜ ᱢᱤᱫᱴᱟᱝ ᱧᱮᱞ ᱡᱮᱛᱮᱧ ᱦᱤᱲᱤᱧ ᱟᱠᱟᱱᱟ, ᱟᱵᱚ ᱱᱮᱥ ᱥᱟᱞ ᱡᱟᱦᱟᱸᱧ ᱛᱟᱹᱨᱤᱯ ᱠᱮᱜᱼᱟ ᱥᱮ ᱟᱞᱮ ᱦᱚᱲ ᱨᱮᱱᱟᱜ ᱡᱟᱦᱟᱸ ᱟᱹᱰᱤ ᱠᱷᱟᱛᱨᱟ ᱪᱟᱞᱟᱣ ᱟᱠᱟᱱᱟ, ᱩᱱᱤ ᱥᱤᱝᱜᱟᱨ ᱦᱚᱸ ᱦᱮᱡ ᱟᱠᱟᱱᱟᱭ᱾ ᱟᱫᱚ ᱠᱟᱹᱡ ᱫᱷᱟᱨᱟᱭ ᱧᱮᱞ ᱧᱮᱞ ᱛᱮ ᱢᱮᱱ ᱢᱮᱱ ᱛᱮᱧ ᱦᱤᱲᱤᱧ ᱠᱮᱜᱼᱟ᱾ ᱩᱱᱤᱧ ᱦᱚᱦᱚᱣᱟᱭ ᱠᱟᱱᱟ, ᱢᱟ ᱜᱮᱥ ᱫᱟᱲᱮᱭᱟᱜᱼᱟ ᱯᱮ ᱩᱱᱤ ᱫᱚ ᱚᱠᱚᱭ ᱠᱟᱱᱟ ᱱᱟᱜ? ᱦᱳᱭ, ᱩᱱᱤ ᱫᱚ ᱦᱩᱭᱩᱜ ᱠᱟᱱᱟ ᱛᱟᱵᱚ ᱰᱟᱸᱰᱚᱢ ᱥᱴᱟᱨ᱾ ᱵᱟᱹᱵᱩ ᱰᱟᱸᱰᱚᱢ ᱥᱴᱟᱨ, ᱟᱵᱮᱱ ᱛᱟᱵᱚ ᱱᱚᱣᱟ ᱩᱥᱩᱞ ᱯᱤᱸᱰᱟᱹ ᱵᱮᱱ ᱛᱮᱵᱮᱱ ᱦᱤᱡᱩᱜ ᱮ, ᱵᱟᱹᱵᱩ ᱰᱟᱸᱰᱚᱢ ᱥᱴᱟᱨ᱾ ᱢᱟᱭᱟᱝ ᱢᱟᱭᱟᱝ, ᱵᱚ ᱵᱚᱞᱮ ᱛᱚ ᱢᱟᱭᱟᱝ ᱥᱤᱝᱜᱟᱨ, ᱪᱤᱠᱮᱱ ᱵᱤᱝ ᱥᱤᱝᱜᱟᱨ, ᱯᱤᱪᱷᱞᱮ ᱥᱟᱞ ᱠᱟ ᱟᱸᱡᱚᱢ ᱱᱟ, ᱞᱮᱠᱤᱱ ᱥᱯᱮᱥᱟᱞ ᱱᱮᱱ ᱵᱟᱨ ᱫᱚ ᱛᱤ ᱠᱟᱴᱟ ᱠᱚ ᱥᱟᱵ ᱠᱟᱛᱮ ᱟᱹᱜᱩ ᱠᱟᱫᱮ ᱦᱮᱸ ᱪᱮ, ᱟᱯᱮ ᱠᱚ ᱞᱟᱹᱜᱤᱫ᱾ ᱵᱟᱹᱵᱩ ᱰᱟᱸᱰᱚᱢ ᱥᱴᱟᱨ, ᱱᱤᱭᱟᱹ ᱛᱤ ᱛᱟᱹᱯᱤ ᱱᱚᱯᱮ ᱛᱟᱵᱚ ᱥᱯᱮᱥᱟᱞ, ᱦᱮᱸ ᱪᱮ? ᱟᱨ ᱤᱱᱠᱟ ᱜᱮ ᱱᱮᱱ ᱥᱟᱞ ᱦᱚᱸ के साथ साथ संथाली, खोरठा, नागपुरी, पंजाबी, ᱤᱱᱠᱟᱱ ᱵᱚᱦᱩᱛ ᱥᱟᱨᱟ ᱮᱞᱵᱟᱢ ᱠᱚᱨᱮ ᱯᱮᱴᱤ ᱠᱟᱱᱟᱭ᱾ ᱤᱱᱤ ᱦᱟᱢᱫᱚᱢ ᱢᱟᱹᱭ ᱛᱚᱵᱚ ᱛᱟᱱᱟ ᱢᱟᱹᱭ ᱢᱟᱥᱩᱢ ᱥᱤᱝ᱾ ᱟᱹᱵᱤᱱ ᱦᱚᱸ ᱱᱤᱯᱟ ᱩᱥᱩᱞ ᱯᱤᱸᱰᱟᱹ ᱯᱮ ᱵᱮᱱ ᱦᱤᱡᱩᱜ ᱮ᱾ सॉरी, आप इस मंच पे पधारेंगे। मासूम सिंह जी, आपका बहुत बहुत धन्यवाद। डोमन सर, हमारे कलाकार को ᱚᱸᱰᱚ ᱱᱤ ᱵᱟᱹᱵᱩ ᱫᱚ ᱵᱟᱲᱟᱭ ᱛᱟᱹᱨᱩᱢ ᱛᱟᱭ ᱯᱮ᱾ ᱪᱤᱠᱮᱱ ᱵᱮᱝ ᱦᱤᱨᱳ, ᱚᱱᱟ ᱠᱤᱱᱮ ᱫᱷᱟᱯᱟᱲ ᱫᱷᱟᱯᱟᱲ ᱠᱤᱱᱮ ᱠᱚ ᱵᱚᱦᱩᱛ ᱠᱷᱟᱛᱟᱨᱱᱟᱠ ᱠᱟᱹᱭ ᱛᱮ ᱮᱞᱵᱟᱢ ᱠᱚᱨᱟ ᱦᱮ᱾ ᱚᱸᱰᱚ ᱟᱵᱚ ᱦᱚᱲ ᱥᱤᱝᱜᱟᱨ ᱞᱚᱜᱮᱱ ᱢᱟᱨᱰᱤ, ᱠᱳᱠᱳ ᱠᱳᱞᱟ ᱵᱟᱭᱱᱟ, ᱱᱚᱣᱟ ᱜᱚᱲᱚᱢ, ᱱᱮᱱ ᱵᱟᱨᱡᱟ ᱮᱠ ᱥᱮ ᱮᱠ ᱥᱩᱯᱟᱨ ᱰᱩᱯᱟᱨ ᱜᱩᱨᱩᱝ ᱮᱢ ᱠᱟᱫᱟ᱾ ᱚᱸᱰᱚ ᱱᱤᱛᱚᱜ ᱫᱩᱢᱠᱟ ᱯᱟᱭ ᱛᱮ ᱦᱤᱡᱩᱜ ᱠᱟᱱᱟᱭ ᱨᱟᱡᱩ ᱥᱚᱨᱮᱱ᱾ ᱟᱪᱪᱷᱟ, ᱤᱱᱠᱟ ᱜᱮ᱾ ᱰᱚᱢᱟᱱ ᱥᱟᱨ, डोमन सर, और एक काम बाकी है, हमारे डांडो स्टार को स्पेशल आगे बुला के इनको धोती से हम लोग सम्मानित करेंगे। ᱰᱟᱸᱰᱚᱢ ᱥᱴᱟᱨ ᱵᱟᱹᱵᱩ, ᱱᱤᱛ ᱫᱚ ᱵᱟᱹᱲᱤ ᱛᱮ ᱞᱟᱹᱴᱤᱡ ᱛᱮ ᱯᱮᱪᱮ, ᱱᱤᱭᱟᱹ ᱜᱮ ᱰᱟᱸᱰᱚᱢ ᱥᱴᱟᱨ᱾ ᱚᱸᱰᱚ ᱱᱤᱭᱟᱹ ᱫᱩᱨᱮᱝ ᱜᱮ ᱵᱚ ᱵᱟᱞᱮ ᱢᱟᱭᱟᱝ ᱨᱮ ᱮᱥᱩ ᱠᱷᱟᱛᱟᱨ ᱵᱷᱟᱭᱨᱟᱞ ᱠᱟᱱᱟ᱾ ᱚᱸᱰᱚ ᱱᱤᱭᱟᱹ ᱦᱚᱨ ᱨᱮ ᱯᱷᱟᱥᱴ ᱮᱱᱠᱟ ᱫᱩᱨᱮᱝ ᱛᱮ ᱱᱤᱭᱟᱹ ᱪᱮ ᱪᱤᱠᱮᱱ ᱵᱤᱝ ᱟᱵᱚ ᱤᱱᱴᱟᱨᱱᱮᱥᱱᱟᱞ ᱵᱷᱟᱭᱨᱟᱞ ᱛᱟᱦᱮᱸ ᱠᱟᱱᱟ᱾ ᱯᱤᱪᱷᱞᱮ ᱥᱟᱞ ᱵᱚ ᱜᱩᱞᱰᱤ ᱠᱟ ᱡᱩᱞᱟᱱ ᱠᱤᱱ ᱵᱟᱨ ᱡᱩᱣᱮ ᱠᱟᱱᱟ᱾ ᱵᱟᱹᱵᱩ ᱰᱟᱸᱰᱚᱢ ᱥᱴᱟᱨ᱾ ᱟᱵᱚ ᱰᱚᱢᱟᱱ ᱫᱟ ᱛᱤᱠᱤᱱ ᱮᱛᱮ ᱵᱚ ᱥᱚᱢᱢᱟᱱ ᱠᱤᱱᱮ᱾ और आप लोग बोल रहे होंगे।